ᱡᱚᱦᱟᱨ ᱜᱮ ᱥᱟᱱᱟᱢ ᱠᱚᱜᱮ᱾ ᱛᱮᱦᱮᱧᱟᱜ ᱴᱚᱯᱤᱠ ᱫᱚ ᱟᱹᱰᱤ ᱤᱢᱯᱚᱨᱴᱮᱱᱴ ᱴᱚᱯᱤᱠ ᱛᱮᱜᱮ ᱱᱟᱦᱟᱜ ᱛᱮᱦᱮᱧᱟᱜ ᱵᱷᱤᱰᱤᱭᱳ ᱫᱚᱧ ᱵᱮᱱᱟᱣ ᱠᱟᱱᱟ᱾ ᱟᱯᱮ ᱥᱟᱱᱟᱢ ᱠᱚᱣᱟᱜ ᱜᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱨᱮᱱᱟᱜ ᱱᱮᱦᱚᱨ ᱛᱟᱦᱮᱱ ᱠᱟᱱᱟ᱾ আমি পটল ভাজা দিয়ে মেখে খাচ্ছি, সেটা আমার ব্যাপার, বলে আদিবাসীর মতন খাচ্ছে। তুমি ᱜᱟᱛᱮ ᱠᱚ, ᱟᱵᱚ ᱱᱟᱦᱟᱜ ᱱᱤᱛᱚᱝ ᱥᱳᱥᱟᱞ ᱢᱤᱰᱤᱭᱟ ᱠᱚᱨᱮ ᱵᱚᱱ ᱧᱮᱞᱮᱫ ᱠᱟᱱ ᱜᱮᱭᱟ ᱡᱮ ᱟᱵᱚ ᱠᱚ ᱵᱮᱝᱜᱚᱭᱮᱫ ᱵᱚᱱᱟ ᱪᱮᱫ ᱞᱮᱠᱟ, "এ, তুই আদিবাসীর মতো দেখা যাচ্ছিস, তোর দাঁতটা আদিবাসীর মতো বাড়ায় আছে, তোর গায়ের রংটা আদিবাসীদের মতো, তোর মাথার চুলটা আদিবাসীর মতো, তুই দেখতে আদিবাসীর মতো", ᱵᱤᱵᱷᱤᱱᱱᱚ ᱨᱚᱠᱚᱢ ᱠᱟᱛᱮ ᱱᱟᱦᱟᱜ ᱟᱵᱚ ᱱᱚᱝᱠᱟ ᱠᱚ ᱵᱮᱝᱜᱚᱭᱮᱫ ᱵᱚᱱᱟ᱾ ᱜᱟᱛᱮ ᱠᱚ, ᱟᱵᱚ ᱥᱟᱱᱛᱟᱲ ᱦᱚᱯᱚᱱ ᱠᱚ ᱫᱤᱠᱩ ᱯᱩᱥᱤ ᱨᱮᱱ ᱴᱟᱨᱜᱮᱴ ᱠᱟᱱᱟ ᱵᱚᱱ, ᱟᱵᱚ ᱱᱚᱣᱟ ᱵᱟᱵᱚᱱ ᱵᱩᱡᱽ ᱫᱟᱲᱮᱭᱟᱜ ᱠᱟᱱᱟ᱾ ᱛᱚ ᱚᱱᱟ ᱵᱩᱡᱷᱟᱹᱣ ᱦᱚᱪᱚ ᱨᱮᱱᱟᱜ ᱜᱤᱧ ᱪᱮᱥᱴᱟᱭᱟ ᱱᱚᱣᱟ ᱵᱷᱤᱰᱤᱭᱳ ᱛᱟᱞᱟᱛᱮ᱾ ᱢᱩᱪᱟᱹᱫ ᱫᱷᱟᱹᱵᱤᱡ ᱧᱮᱞ ᱨᱮᱱᱟᱜ ᱱᱮᱦᱚᱨ ᱛᱟᱦᱮᱱ ᱠᱟᱱᱟ᱾ ᱜᱟᱛᱮ ᱠᱚ, ᱟᱵᱚ ᱠᱚ ᱱᱟᱦᱟᱜ ᱡᱮᱢᱚᱱ ᱟᱵᱚ ᱠᱚᱣᱟᱜ ᱨᱟᱡᱽ ᱟᱹᱨᱤ, ᱟᱵᱚ ᱠᱚᱣᱟᱜ ᱡᱚᱢᱤ ᱡᱚᱢᱟ ᱠᱚ ᱡᱚᱛᱚ ᱵᱚᱱ ᱨᱮᱡ ᱦᱚᱪᱚ ᱟᱠᱟᱱᱟ ᱫᱤᱠᱩ ᱯᱩᱥᱤ ᱴᱷᱮᱱ, ᱟᱨ ᱱᱤᱛ ᱢᱟᱠᱚ ᱵᱮᱝᱜᱚᱭᱮᱫ ᱵᱚᱱ ᱜᱮ᱾ ᱚᱱᱠᱟ ᱠᱟᱛᱮ ᱜᱮ ᱱᱟᱦᱟᱜ ᱟᱵᱚ ᱥᱳᱥᱟᱞ ᱢᱤᱰᱤᱭᱟ ᱫᱩᱱᱤᱭᱟᱹ ᱨᱮ ᱥᱮ ᱤᱭᱩᱴᱩᱵᱽ ᱫᱩᱱᱤᱭᱟᱹ ᱨᱮ ᱟᱵᱚ ᱠᱚᱨᱮᱱ ᱠᱨᱤᱭᱮᱴᱟᱨ ᱠᱚ, ᱠᱚᱱᱴᱮᱱᱴ ᱠᱨᱤᱭᱮᱴᱟᱨ ᱠᱚ, ᱡᱮᱢᱚᱱ ᱮᱞᱵᱟᱢ ᱵᱷᱤᱰᱤᱭᱳ ᱠᱚᱱᱴᱮᱱᱴ ᱠᱨᱤᱭᱮᱴᱟᱨ ᱠᱚᱠᱚ ᱛᱟᱦᱮᱸ ᱠᱟᱱᱟ, ᱩᱱᱠᱩ ᱦᱚᱸᱠᱚ ᱴᱟᱨᱜᱮᱴ ᱦᱚᱪᱚ ᱟᱠᱟᱱᱟ, ᱩᱱᱠᱩ ᱦᱚᱸᱠᱚ ᱮᱲᱮ ᱟᱠᱟᱫ ᱠᱚᱣᱟ᱾ ᱡᱟᱦᱟᱸᱭ ᱠᱚᱣᱟᱜ ᱵᱚᱱ ᱧᱮᱞᱟ 1 ᱞᱟᱠᱷ ᱪᱮᱛᱟᱱ ᱥᱟᱵᱥᱠᱨᱟᱭᱤᱵ ᱛᱟᱦᱮᱸ ᱠᱟᱱᱟ, ᱨᱟᱱᱤᱝ ᱤᱭᱩᱴᱩᱵᱽ ᱪᱮᱱᱮᱞ ᱠᱚ ᱛᱟᱦᱮᱸ ᱠᱟᱱᱟ, ᱩᱱᱠᱩ ᱦᱚᱸᱠᱚ ᱴᱟᱨᱜᱮᱴ ᱦᱚᱪᱚᱭᱮᱱᱟ᱾ ᱤᱭᱩᱴᱩᱵᱽ ᱨᱮ ᱵᱮᱥ ᱠᱟᱛᱮ ᱱᱚᱝᱠᱟᱱ ᱠᱚᱢᱤᱭᱩᱱᱤᱴᱤ ᱜᱟᱭᱤᱰᱞᱟᱭᱤᱱᱥ ᱠᱚ ᱛᱟᱦᱮᱸ ᱠᱟᱱᱟ, ᱟᱵᱚ ᱵᱚᱱ ᱵᱟᱲᱟᱭ ᱜᱮᱭᱟ᱾ ᱟᱵᱚ ᱱᱤᱥᱟᱹ ᱡᱤᱱᱤᱥ ᱵᱟᱵᱚᱱ ᱯᱨᱚᱢᱳᱴ ᱫᱟᱲᱮᱭᱟᱜᱼᱟ, ᱟᱵᱚ ᱡᱩᱣᱟᱹ ᱡᱤᱱᱤᱥ ᱵᱟᱵᱚᱱ ᱯᱨᱚᱢᱳᱴ ᱫᱟᱲᱮᱭᱟᱜᱼᱟ᱾ ᱟᱫᱚ ᱤᱱᱟᱹ ᱠᱟᱛᱮ ᱨᱮᱦᱚᱸ ᱟᱵᱚ ᱥᱚᱢᱟᱡᱽ ᱨᱮᱱ ᱡᱟᱦᱟᱸᱭ, ᱟᱵᱚ ᱥᱟᱱᱛᱟᱲ ᱦᱚᱯᱚᱱ ᱠᱚ ᱡᱟᱦᱟᱸᱭ ᱱᱟᱦᱟᱜ ᱠᱚᱱᱴᱮᱱᱴ ᱠᱨᱤᱭᱮᱴᱟᱨ ᱠᱚᱠᱚ ᱛᱟᱦᱮᱸ ᱠᱟᱱ, ᱩᱱᱠᱩ ᱠᱚ ᱮᱲᱮ ᱦᱚᱪᱚᱭᱮᱱᱟ, ᱩᱱᱠᱩ ᱠᱚ ᱴᱟᱨᱜᱮᱴ ᱦᱚᱪᱚᱭᱮᱱᱟ᱾ ᱪᱮᱫ ᱞᱮᱠᱟᱛᱮ? ᱩᱱᱠᱩ ᱠᱚ ᱢᱮᱛᱟᱫ ᱠᱚᱣᱟ, "ᱟᱢ ᱫᱚ ᱱᱚᱣᱟ ᱯᱨᱚᱢᱳᱴ ᱢᱮ, ᱯᱚᱭᱥᱟᱢ ᱧᱟᱢᱟ, ᱟᱞᱮ ᱤᱭᱩᱴᱩᱵᱽ ᱴᱷᱮᱱ ᱱᱚᱣᱟ ᱫᱚᱞᱮ ᱰᱤᱞ ᱫᱚᱦᱚ ᱠᱟᱜᱼᱟ᱾ ᱦᱚᱸᱜᱼᱚᱭ ᱢᱟ ᱧᱮᱞ ᱯᱮ, ᱛᱤᱱᱟᱹᱜ ᱛᱤᱱᱟᱹᱜ ᱤᱭᱩᱴᱩᱵᱟᱨ ᱠᱚ ᱦᱚᱸᱜᱼᱚᱭ ᱵᱷᱤᱰᱤᱭᱳ ᱠᱚ ᱟᱯᱞᱳᱰ ᱠᱟᱜᱼᱟ, ᱚᱠᱚᱨ ᱪᱮᱫ ᱪᱤᱠᱟᱣ ᱠᱟᱱᱟ, ᱪᱮᱫ ᱦᱚᱸᱛᱚ ᱵᱟᱝ ᱪᱤᱠᱟᱣ ᱠᱟᱱᱟ᱾" ᱛᱚᱵᱮ ᱡᱚᱠᱷᱚᱱ ᱱᱟᱦᱟᱜ ᱱᱚᱣᱟ ᱠᱚ ᱠᱟᱛᱷᱟ ᱠᱚ ᱱᱟᱦᱟᱜ ᱩᱱᱠᱩ ᱡᱟᱦᱟᱸᱭ ᱡᱩᱣᱟᱹᱲ ᱠᱚ, ᱢᱟᱱᱮ ᱡᱟᱦᱟᱸᱭ ᱱᱚᱣᱟ ᱡᱩᱣᱟᱹ ᱨᱮᱱᱟᱜ ᱠᱚ ᱯᱨᱚᱢᱳᱴᱮᱫ ᱠᱟᱱ, ᱩᱱᱠᱩ ᱡᱚᱠᱷᱚᱱ ᱱᱚᱣᱟ ᱠᱟᱛᱷᱟ ᱠᱚ ᱨᱚᱲ ᱠᱮᱜᱼᱟ ᱠᱚ, ᱟᱨ ᱥᱟᱱᱛᱟᱲ ᱦᱚᱯᱚᱱᱟᱜ ᱡᱟᱦᱟᱸ ᱤᱭᱩᱴᱩᱵᱽ ᱪᱮᱱᱮᱞ ᱠᱚᱨᱮ ᱵᱚᱱ ᱧᱮᱞᱟ ᱡᱟᱹᱥᱛᱤ ᱵᱷᱟᱜᱽ ᱫᱚ, ᱢᱟᱱᱮ 99.9% ᱫᱚ 1 ᱞᱟᱠᱷ ᱥᱟᱵᱥᱠᱨᱟᱭᱤᱵ ᱪᱮᱛᱟᱱ ᱡᱟᱦᱟᱸᱭ ᱤᱭᱩᱴᱩᱵᱽ ᱠᱚ ᱪᱮᱱᱮᱞ ᱟᱵᱚ ᱥᱟᱱᱛᱟᱲ ᱦᱚᱯᱚᱱᱟᱜ ᱛᱟᱦᱮᱸ ᱠᱟᱱ, ᱢᱟᱱᱮ ᱤᱱᱠᱟ ᱨᱮᱦᱚᱸ ᱢᱟ ᱥᱟᱱᱛᱟᱲ ᱜᱮᱠᱚ ᱴᱟᱨᱜᱮᱴᱮᱫ ᱵᱚᱱᱟ, ᱟᱨ ᱤᱭᱩᱴᱩᱵᱽ ᱨᱮᱦᱚᱸ ᱥᱟᱱᱛᱟᱲ ᱜᱮᱠᱚ ᱴᱟᱨᱜᱮᱴ ᱠᱟᱛᱮᱫ ᱩᱱᱠᱩ ᱡᱩᱣᱟᱹᱲ ᱠᱚ, ᱢᱟᱱᱮ ᱡᱟᱦᱟᱸᱭ ᱡᱩᱣᱟᱹ ᱠᱚ ᱮᱯᱥ ᱠᱚ ᱪᱟᱞᱟᱣᱮᱫ ᱠᱟᱱ, ᱢᱟᱱᱮ ᱠᱚ ᱵᱮᱱᱟᱣ ᱟᱠᱟᱫ, ᱩᱱᱠᱩ ᱠᱚ ᱯᱨᱚᱢᱳᱴ ᱦᱚᱪᱚ ᱠᱮᱫ ᱵᱚᱱᱟ ᱟᱵᱚ ᱠᱚ, ᱟᱨ ᱟᱵᱚ ᱠᱚᱣᱟᱜ ᱤᱭᱩᱴᱩᱵᱽ ᱪᱮᱱᱮᱞ ᱠᱚ ᱰᱤᱞᱤᱴ ᱦᱚᱪᱚ ᱠᱮᱫ ᱛᱟᱵᱚᱱᱟ᱾ ᱱᱤᱛᱚᱝ ᱛᱮᱦᱮᱧ ᱱᱤᱛᱚᱜ ᱟᱵᱚ ᱢᱟ ᱨᱟᱹᱥᱠᱟᱹ ᱛᱮ ᱯᱟᱭᱥᱟ ᱞᱳᱵᱷ ᱛᱮ ᱵᱷᱤᱰᱤᱭᱳ ᱵᱚᱱ ᱛᱮᱭᱟᱨ ᱠᱮᱫ, ᱟᱨ ᱢᱟᱵᱚᱱ ᱰᱤᱞᱤᱴ ᱦᱚᱪᱚ ᱠᱮᱫ ᱪᱮᱱᱮᱞ᱾ ᱛᱚ ᱟᱪᱪᱷᱟ ᱠᱷᱟᱥᱟ ᱟᱵᱚ ᱵᱚᱱ ᱟᱨᱱᱤᱝ ᱮᱫ ᱛᱟᱦᱮᱱᱚᱜᱼᱟ᱾ ᱛᱚ ᱱᱤᱛᱚᱝ ᱱᱚᱣᱟ ᱫᱚ ᱪᱤᱠᱟᱛᱮ ᱨᱩᱣᱟᱹᱲᱚᱜᱼᱟ? ᱱᱚᱣᱟ ᱠᱚ ᱪᱮᱱᱮᱞ ᱡᱤᱱᱫᱮᱜᱤ ᱨᱮ ᱛᱤᱥ ᱦᱚᱸ ᱵᱟᱝ ᱨᱩᱣᱟᱹᱲᱚᱜᱼᱟ᱾ ᱱᱚᱣᱟ ᱫᱚ ᱱᱚᱝᱠᱟ ᱜᱮ ᱛᱟᱦᱮᱸᱭᱮᱱᱟ᱾ ᱛᱚ ᱚᱠᱚᱭ ᱠᱚᱣᱟᱜ ᱤᱭᱩᱴᱩᱵᱽ ᱪᱮᱱᱮᱞ ᱪᱟᱞᱟᱣ ᱟᱠᱟᱱ, ᱩᱱᱠᱩ ᱢᱟ ᱟᱹᱰᱤ ᱨᱟᱜ ᱦᱚᱢᱚᱨ ᱨᱮᱜᱮ ᱢᱮᱱᱟᱜ ᱠᱟᱜ ᱠᱚ᱾ ᱟᱫᱚ ᱪᱮᱫ ᱤᱧ ᱢᱮᱱᱟ ᱱᱚᱣᱟᱛᱮ? ᱛᱚ ᱚᱱᱟᱜᱮ ᱢᱮᱢᱮᱱ ᱨᱮᱱᱟᱜ ᱟᱨ ᱵᱩᱡᱷᱟᱹᱣ ᱦᱚᱪᱚ ᱨᱮᱱᱟᱜ ᱫᱚ ᱠᱩᱨᱩᱢᱩᱴᱩ ᱛᱟᱦᱮᱸ ᱠᱟᱱᱟ ᱱᱚᱣᱟ ᱵᱷᱤᱰᱤᱭᱳ ᱛᱟᱞᱟᱛᱮ, ᱡᱮ ᱵᱟᱨᱦᱮ ᱫᱤᱥᱚᱢ ᱨᱮ ᱟᱵᱚ ᱢᱟᱵᱚᱱ ᱴᱟᱨᱜᱮᱴ ᱠᱟᱱ ᱜᱮ, ᱴᱟᱨᱜᱮᱴ ᱠᱟᱜ ᱵᱚᱱᱟ ᱠᱚ, ᱟᱨ ᱱᱮᱴ ᱫᱩᱱᱤᱭᱟᱹ ᱨᱮᱦᱚᱸ ᱟᱵᱚ ᱠᱚ ᱟᱹᱰᱤ ᱡᱳᱨ ᱠᱚ ᱴᱟᱨᱜᱮᱴ ᱫᱚᱦᱚ ᱟᱠᱟᱫ ᱵᱚᱱᱟ᱾ ᱩᱱᱠᱩ ᱠᱚ ᱵᱟᱲᱟᱭᱟ ᱡᱮ ᱱᱚᱰᱮ ᱠᱷᱚᱱ ᱫᱚ ᱟᱹᱰᱤ ᱡᱳᱨ ᱥᱟᱯᱳᱨᱴ ᱧᱟᱢᱚᱜᱼᱟ, ᱟᱨ ᱱᱩᱠᱩ ᱫᱚ ᱡᱟᱦᱟᱸᱭ ᱜᱮ ᱟᱯᱱᱟᱨ ᱠᱚ ᱢᱚᱱᱮ ᱠᱚᱣᱟ, ᱟᱨ ᱚᱱᱠᱟ ᱜᱮ ᱱᱟᱦᱟᱜ ᱡᱟᱦᱟᱸᱭ ᱜᱮ ᱟᱵᱚ ᱟᱯᱱᱟᱨ ᱵᱚᱱ ᱢᱚᱱᱮᱭᱮᱫ ᱠᱚᱣᱟ, ᱥᱟᱯᱳᱨᱴᱮᱫ ᱠᱚᱣᱟ ᱵᱚᱱ ᱡᱮ ᱵᱟᱝ, ᱟᱵᱚᱣᱟᱜ ᱦᱚᱸᱜᱼᱚᱭ ᱪᱚ ᱱᱚᱣᱟ ᱥᱮᱨᱮᱧ ᱨᱮ ᱱᱩᱭ ᱤᱱᱟᱹᱜ ᱢᱟᱨᱟᱝ ᱥᱮᱞᱤᱵᱨᱤᱴᱤ ᱵᱷᱤᱰᱤᱭᱳᱭ ᱛᱮᱭᱟᱨ